ᱡᱟᱦᱟᱸ ᱯᱟᱸᱪᱴᱤ ᱥᱚᱨᱚᱱᱤᱭᱟᱹ, ᱡᱟᱦᱟᱸ ᱛᱤᱱᱟᱹᱜ ᱜᱮ ᱟᱵᱚ ᱵᱮᱞᱟᱵᱟᱥᱚᱲ ᱜᱨᱟᱢ ᱥᱚᱵᱷᱟ, ᱡᱚᱛᱚ ᱜᱨᱟᱢ ᱥᱚᱵᱷᱟ ᱨᱮ ᱥᱮᱠᱨᱮᱴᱟᱨᱤ ᱯᱨᱮᱥᱤᱰᱮᱱᱴ ᱟᱞᱮ ᱞᱮ ᱵᱚᱫᱚᱞ ᱠᱚ ᱛᱟᱦᱮᱸᱫ᱾ ᱟᱨ ᱩᱱᱠᱩ ᱢᱟᱫᱽᱫᱷᱚᱢ ᱛᱮᱜᱮ ᱠᱷᱚᱵᱚᱨ ᱩᱪᱷᱟᱹᱱ ᱞᱮᱱ ᱛᱟᱦᱮᱸᱫ, ᱢᱮᱱᱟᱜ ᱛᱟᱹᱠᱤᱱᱟ ᱠᱩᱢᱟᱨ ᱢᱩᱨᱢᱩ ᱜᱚᱢᱠᱮ ᱛᱟᱹᱠᱤᱱ, ᱯᱨᱮᱥᱤᱰᱮᱱᱴ, ᱚᱱᱟ ᱡᱚᱵᱚ ᱥᱚᱵᱷᱟᱯᱚᱛᱤ ᱡᱟᱦᱟᱸ ᱵᱚ ᱢᱮᱱᱮᱜᱼᱟ, ᱢᱟᱹᱱ ᱫᱩᱞᱟᱨᱟᱢ ᱢᱩᱨᱢᱩ᱾ ᱱᱤᱛᱚᱜ ᱫᱚ ᱱᱚᱣᱟ ᱠᱟᱱᱟ, ᱟᱵᱚ ᱚᱠᱟ ᱡᱮ ᱴᱷᱟᱠᱩᱨᱢᱩᱸᱰᱟ ᱵᱞᱚᱠ ᱱᱚᱝᱜᱚᱞᱠᱚᱴᱟ ᱟᱹᱛᱩ ᱢᱮᱱᱟᱜᱼᱟ, ᱢᱮᱱ ᱱᱚᱝᱜᱚᱞᱠᱚᱴᱟ ᱟᱹᱛᱩ ᱨᱮᱱ ᱥᱮᱠᱨᱮᱴᱟᱨᱤ ᱡᱤᱛᱩ ᱥᱚᱸᱜᱮ, ᱚᱸᱰᱮ ᱯᱨᱮᱥᱤᱰᱮᱱᱴ ᱵᱤᱥᱨᱟᱢ ᱵᱟᱨᱤᱭᱟ᱾ ᱮᱱᱟᱱ ᱠᱚ ᱠᱟᱡᱤᱭᱟᱹ ᱠᱚ ᱧᱩᱛᱩᱢ ᱠᱚ, ᱮᱱᱟ ᱢᱮᱱᱛᱮ ᱯᱩᱨᱟᱹ ᱠᱟᱞᱮ ᱠᱟᱡᱤᱭᱟᱹ, ᱡᱮᱛᱮ ᱠᱤ ᱟᱜᱟ ᱠᱚ ᱦᱤᱡᱩᱜ ᱠᱟᱱᱟ ᱟᱵᱚ ᱛᱤᱥᱤᱝ, ᱟᱵᱚ ᱱᱮᱱ ᱢᱤᱴᱤᱝ, ᱮᱱᱟ ᱢᱮᱱᱛᱮ ᱵᱚ ᱠᱤᱭᱟ ᱠᱟᱱᱟ, ᱱᱤᱯᱟᱭ ᱱᱤᱯᱟᱭ ᱠᱟ, ᱱᱤᱯᱟᱭ ᱱᱤᱯᱟᱭ ᱠᱟ, ᱟᱵᱚ ᱱᱮᱱ ᱠᱚ ᱟᱭᱩ ᱢᱮᱱᱛᱮ ᱵᱚ ᱪᱮᱥᱴᱟᱭᱟ᱾ ᱛᱤᱱᱟᱹᱜ ᱪᱮ ᱟᱵᱚ ᱠᱟᱵᱟ ᱟᱭᱩ ᱢᱮᱱᱛᱮ ᱦᱩᱡᱩᱜ ᱱᱟ ᱟᱵᱚ ᱛᱤᱱᱟᱹᱜ ᱠᱚ ᱢᱤᱴᱤᱝ ᱠᱮ, ᱛᱤᱱᱟᱹᱜ ᱠᱟ ᱜᱮ ᱟᱵᱚ ᱠᱟᱵᱟ ᱫᱟᱲᱮᱭᱟᱜ᱾ ᱦᱩᱡᱩᱜ ᱠᱟᱱᱟ, ᱮᱱᱟ ᱢᱮᱱᱛᱮ ᱟᱵᱚ ᱯᱮᱥᱟ ᱟᱨ ᱵᱟᱫ ᱵᱟᱹᱠᱤ ᱚᱱᱟ ᱠᱚᱨᱮᱱ ᱫᱚ ᱡᱚᱛᱚ ᱠᱚ ᱫᱩᱲᱩᱵ ᱠᱚᱜᱼᱟ᱾ ᱫᱷᱤᱨᱤ ᱚᱠᱚᱭ ᱠᱚ ᱵᱷᱤᱰᱟᱹ ᱠᱟᱱᱟ, ᱚᱱᱟ ᱯᱮᱥᱟ ᱠᱚ ᱟᱵᱚ ᱟᱹᱛᱩ ᱨᱮ ᱞᱟᱹᱜᱩ ᱠᱟᱱᱟ, ᱯᱮᱥᱟ ᱤᱧ ᱛᱮ ᱪᱤᱱᱟᱜ ᱢᱮᱱᱟᱜᱼᱟ, ᱤᱱᱟ ᱡᱩᱫᱤ ᱠᱟᱵᱚᱡ ᱛᱚ ᱠᱟ, ᱟᱵᱚ ᱥᱟᱢᱟᱱ ᱪᱤᱠᱟᱹᱱᱟ ᱟᱵᱚ ᱢᱮᱱᱮᱫ ᱫᱚ, ᱟᱵᱚ ᱚᱱᱟ ᱰᱮᱱᱥ ᱛᱮ ᱱᱮᱛ ᱢᱮᱞᱳᱰᱤ ᱱᱮᱞᱠᱮ ᱛᱚ ᱥᱮᱱᱚᱜ ᱫᱚ, ᱟᱵᱚ ᱤᱱᱰᱤᱭᱟ ᱵᱳᱭ ᱨᱮᱭᱟᱜ ᱧᱩᱛᱩᱢ ᱪᱮᱫ ᱡᱟᱛᱨᱟ ᱨᱮᱭᱟᱜ ᱵᱤᱥᱚᱭ ᱵᱟᱵᱚᱫ ᱠᱤᱱᱟ ᱱᱚᱝᱠᱟ ᱜᱚᱲᱚ ᱥᱚᱯᱚᱦᱚᱫ ᱛᱟᱦᱮᱱ ᱢᱟ᱾ ᱟᱹᱞᱤᱧ ᱯᱮᱥᱟ ᱵᱤᱥᱚᱭ ᱨᱮ ᱠᱟᱛᱷᱟ ᱵᱟᱹᱞᱤᱧ ᱞᱮᱠᱟᱞᱤᱧ ᱛᱟᱦᱮᱱᱟ᱾ ᱮᱱ ᱵᱤᱥᱚᱭ ᱨᱮ ᱠᱚ ᱠᱟᱡᱤ ᱠᱟᱱᱟ, ᱟᱵᱚ ᱵᱟᱹᱞᱤᱧ ᱠᱚ ᱟᱭᱩ ᱟᱵᱚ ᱚᱱᱟ ᱠᱟᱨᱡᱚᱠᱟᱨᱤ ᱩᱯᱟᱣᱟ᱾ ᱥᱟᱵᱤ ᱢᱚᱱᱮ ᱫᱟᱹᱭ ᱛᱮ ᱠᱚ ᱟᱭᱩ ᱥᱚᱵᱮᱱ ᱠᱚ ᱟᱹᱞᱤᱧ ᱛᱮ ᱡᱚᱦᱟᱨ ᱜᱮ᱾ ᱴᱷᱤᱠ᱾ ᱛᱟᱦᱮᱱ ᱮᱱᱟᱝ ᱫᱚᱞᱤᱧ ᱧᱮᱞᱮᱫ ᱠᱚᱣᱟ ᱟᱹᱰᱤ ᱥᱟᱸᱜᱮ ᱜᱮ, ᱱᱤᱛᱚᱜ ᱞᱤᱧ ᱧᱮᱞ ᱠᱮᱫ ᱠᱚᱣᱟ ᱟᱹᱰᱤ ᱛᱮᱫ ᱠᱚ ᱠᱚᱢ ᱤᱫᱤᱭᱮᱱ ᱞᱮᱠᱟ ᱞᱤᱧ ᱵᱩᱡᱷᱟᱹᱣᱮᱫᱼᱟ᱾ ᱡᱮ ᱱᱚᱰᱮ ᱡᱟᱦᱟᱸ ᱠᱷᱟᱹᱛᱤᱨ ᱮᱢ ᱱᱮᱣᱛᱟ ᱟᱠᱟᱱᱟ, ᱚᱱᱟ ᱦᱤᱥᱟᱹᱵ ᱜᱮ ᱛᱟᱦᱮᱱ ᱠᱷᱟᱱ ᱟᱹᱰᱤ ᱜᱟᱱ ᱱᱟᱯᱟᱭᱚᱜᱼᱟ᱾ ᱟᱨ ᱞᱟᱡ ᱨᱮᱱᱟᱜ ᱨᱮᱸᱜᱮᱡ ᱛᱮᱛᱟᱝ ᱞᱮᱠᱟᱱ ᱛᱮᱫᱚ ᱯᱟᱞᱮᱱ ᱵᱟᱵᱚᱱ ᱦᱮᱡ ᱟᱠᱟᱱᱟ, ᱱᱚᱣᱟ ᱫᱚ ᱟᱹᱭᱤᱱ ᱠᱟᱹᱱᱩᱱ ᱪᱮᱫᱚᱜ ᱞᱮᱠᱟᱱ ᱵᱤᱥᱚᱭ ᱫᱷᱟᱨᱟ ᱛᱮᱵᱚᱱ ᱦᱮᱡ ᱟᱠᱟᱱᱟ᱾ ᱟᱫᱚ ᱢᱟᱨᱟᱝ ᱢᱟᱨᱟᱝ ᱜᱟᱹᱠᱷᱩᱲᱤᱭᱟᱹ ᱜᱚᱢᱠᱮ ᱛᱟᱠᱚ ᱠᱚ ᱦᱮᱡ ᱟᱠᱟᱱᱟ, ᱟᱨ ᱵᱟᱝ ᱞᱟᱥᱮ ᱦᱟᱛᱟᱝ ᱜᱚᱢᱠᱮ ᱛᱟᱠᱚ ᱠᱚ ᱦᱮᱡ ᱟᱠᱟᱱᱟ, ᱩᱱᱠᱩ ᱠᱷᱚᱱ ᱟᱲᱟᱝ ᱟᱸᱡᱚᱢ ᱠᱟᱛᱮ ᱟᱨ ᱵᱟᱝᱟ ᱱᱩᱠᱩ ᱨᱮᱵᱮᱫ ᱠᱟᱛᱮ ᱵᱚᱱ ᱤᱫᱤᱭᱟ, ᱚᱱᱟ ᱠᱚᱫᱚ ᱱᱟᱯᱟᱭᱟᱜ ᱠᱟᱱᱟ ᱵᱟᱝ ᱠᱟᱱᱟ, ᱚᱱᱟ ᱠᱚᱫᱚ ᱟᱯᱮ ᱜᱮ ᱵᱟᱪᱷᱟᱣ ᱯᱮ᱾ ᱦᱩᱰᱤᱧ ᱢᱟᱨᱟᱝ ᱵᱟᱹᱵᱩ ᱫᱟᱫᱟ ᱠᱚ, ᱮᱸᱜᱟ ᱟᱯᱩ ᱠᱚ, ᱚᱸᱰᱮ ᱩᱱᱤ ᱵᱟᱵᱟ ᱠᱚ, ᱟᱡᱤ ᱱᱟᱱᱟ ᱠᱚ, ᱥᱚᱵᱮᱱ ᱜᱮ ᱡᱚᱦᱟᱨ᱾ ᱚᱸᱰᱮ ᱚᱱᱮ ᱢᱚᱧᱪᱚ ᱨᱮ ᱫᱩᱲᱩᱵ ᱟᱠᱟᱱ ᱢᱟᱨᱟᱝ ᱢᱟᱨᱟᱝ ᱜᱚᱢᱠᱮ ᱛᱟᱠᱚ, ᱥᱚᱵᱮᱱ ᱜᱮ ᱟᱹᱞᱤᱧ ᱟᱯᱮ ᱛᱮ ᱡᱚᱦᱟᱨ᱾ ᱡᱟᱣ ᱢᱟᱨᱟᱝ ᱢᱟᱨᱟᱝ ᱦᱚᱲ ᱠᱚ ᱡᱮᱛᱮ ᱵᱮᱲᱮ ᱠᱚ ᱫᱩᱵᱮ ᱠᱟᱱᱮ, ᱟᱹᱞᱤᱧ ᱦᱚᱸ ᱚᱱᱮ ᱯᱮᱥᱟ ᱟᱭᱤᱱ ᱵᱤᱫᱷᱟᱹ ᱨᱮᱫᱚ ᱢᱤᱫ ᱡᱟᱭᱜᱟ ᱫᱚ ᱠᱟᱹᱞᱤᱧ ᱟᱫᱟᱱᱟ᱾ ᱦᱚᱭᱛᱳ ᱟᱠᱚ ᱛᱟᱭᱚᱢ ᱛᱮ ᱠᱤᱪᱷᱤ ᱠᱤᱪᱷᱤ ᱢᱮᱱ ᱞᱮᱠᱷᱟᱱ ᱠᱟᱡᱤ ᱡᱟᱜᱟᱨ ᱡᱟᱜᱟᱨ ᱛᱮᱞᱤᱧ ᱟᱸᱡᱚᱢ ᱵᱮᱴᱟ ᱟᱠᱟᱫᱟ᱾ ᱮᱱ ᱦᱤᱥᱟᱹᱵ ᱛᱮ ᱟᱹᱞᱤᱧ ᱦᱚᱸ ᱯᱩᱨᱟᱹ ᱢᱮᱱ ᱞᱮᱠᱷᱟᱱ ᱠᱟᱡᱤ ᱠᱟᱹᱞᱤᱧ ᱟᱫᱟᱱ ᱨᱮᱦᱚᱸ ᱜᱮ ᱠᱤᱪᱷᱤ ᱠᱤᱪᱷᱤ ᱟᱹᱞᱤᱧ ᱦᱚᱸ ᱞᱤᱧ ᱠᱟᱡᱤ ᱱᱚᱜᱼᱚᱭ᱾ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱢᱚᱭᱩᱨᱵᱷᱚᱸᱡᱽ ᱥᱮᱠᱨᱮᱴᱟᱨᱤ ᱜᱚᱢᱠᱮ ᱢᱟᱹᱱ ᱫᱤᱥᱚᱢ ᱠᱷᱚᱱ ᱜᱮ ᱱᱤᱛᱚᱜ ᱜᱚᱴᱟ ᱵᱚᱱ ᱪᱟᱞᱟᱜ ᱠᱟᱱᱟ᱾ ᱟᱵᱚ ᱴᱷᱮᱱ ᱢᱮᱱᱟᱜ ᱠᱤᱱᱟ ᱢᱮᱱᱛᱮ ᱱᱚᱣᱟ ᱠᱚ ᱡᱤᱱᱤᱥ ᱥᱮᱴᱮᱨ ᱞᱮᱱ ᱛᱮ ᱟᱵᱚ ᱜᱚᱴᱟ ᱱᱤᱛᱚᱜ ᱵᱷᱟᱨᱚᱛ ᱡᱟᱠᱟᱛ ᱨᱮ ᱱᱚᱣᱟ ᱟᱹᱭᱤᱱ ᱯᱟᱥᱱᱟᱜ ᱠᱟᱱᱟ᱾ ᱦᱚᱲ ᱠᱚ ᱵᱟᱲᱟᱭᱮᱫᱼᱟ, ᱥᱳᱥᱟᱞ ᱢᱤᱰᱤᱭᱟ ᱛᱮ, ᱠᱷᱚᱵᱚᱨ ᱠᱟᱜᱚᱡᱽ ᱛᱮ ᱟᱭᱢᱟ ᱞᱮᱠᱟᱱ ᱱᱤᱛᱚᱜ ᱜᱚᱴᱟ ᱪᱷᱟᱨᱟᱣ ᱯᱟᱥᱱᱟᱜ ᱠᱟᱱᱟ, ᱦᱚᱲ ᱠᱚ ᱵᱟᱲᱟᱭᱮᱫᱼᱟ᱾ ᱡᱟᱦᱟᱸ ᱞᱮᱠᱟ ᱱᱚᱣᱟ ᱟᱹᱭᱤᱱ ᱫᱚ ᱟᱵᱚ ᱞᱟᱹᱜᱤᱫ ᱛᱮ ᱵᱮᱱᱟᱣ ᱟᱠᱟᱱᱟ ᱟᱨ ᱟᱵᱚ ᱛᱮᱜᱮ ᱵᱮᱣᱦᱟᱨ ᱦᱩᱭ ᱟᱵᱚᱱᱟ ᱟᱨ ᱟᱵᱚ ᱛᱮᱜᱮ ᱱᱚᱣᱟ ᱫᱚ ᱯᱟᱥᱱᱟᱣ ᱦᱩᱭᱩᱜᱼᱟ᱾ ᱟᱭᱢᱟ ᱞᱮᱠᱟᱱ ᱠᱟᱛᱷᱟ ᱛᱮᱠᱚ ᱮᱲᱮ ᱵᱚᱱᱟ, ᱞᱟᱥᱴ ᱨᱮ ᱵᱟᱹᱭ ᱵᱟᱹᱭ ᱛᱮᱠᱚ ᱡᱚᱛᱚ ᱠᱚ ᱵᱷᱩᱞ ᱛᱟᱵᱚᱱᱟ᱾ ᱡᱟᱦᱟᱸ ᱞᱮᱠᱟ ᱱᱤᱛᱚᱜ ᱟᱵᱚ ᱧᱮᱞᱟᱵᱚᱱ, ᱟᱵᱚᱨᱮᱱ ᱵᱤᱨᱳᱫᱷᱤ ᱦᱚᱲ ᱜᱮ ᱢᱩᱠᱷᱭᱚᱢᱚᱱᱛᱨᱤ ᱳᱰᱤᱥᱟ ᱨᱮ ᱢᱮᱱᱟᱭᱟ, ᱟᱵᱚᱨᱮᱱ ᱵᱤᱨᱳᱫᱷᱤ ᱦᱚᱲ ᱜᱮ ᱵᱷᱟᱨᱚᱛ ᱫᱤᱥᱚᱢ ᱨᱮ ᱢᱟᱨᱟᱝ ᱜᱚᱢᱠᱮ ᱮᱨᱟ ᱞᱮᱠᱟᱛᱮ ᱨᱟᱥᱴᱨᱚᱯᱚᱛᱤ ᱢᱮᱱᱟᱭᱟ᱾ ᱢᱮᱱᱠᱷᱟᱱ ᱟᱵᱚ ᱠᱚ ᱞᱟᱹᱜᱤᱫ ᱛᱟᱹᱦᱩ ᱪᱮᱫ ᱞᱮᱠᱟᱨᱮ ᱟᱵᱚ ᱛᱟᱹᱦᱩ ᱢᱟᱲᱟᱝ ᱥᱮᱱ ᱞᱟᱦᱟ ᱥᱮᱱ ᱵᱚᱱ ᱨᱟᱠᱟᱵ ᱠᱚᱣᱟ, ᱚᱱᱟ ᱵᱟᱝ ᱠᱟᱛᱮ ᱞᱟᱛᱟᱨ ᱥᱮᱱ ᱛᱟᱹᱦᱩ ᱪᱤᱠᱟᱹ ᱛᱮᱵᱚᱱ ᱧᱩᱨᱩᱜᱼᱟ ᱥᱮ ᱫᱷᱤᱱᱟᱹᱝ ᱱᱟᱝ ᱨᱮ ᱵᱷᱚᱵᱤᱥᱥᱚᱛ ᱨᱮ ᱪᱤᱠᱟᱹᱛᱮ ᱟᱹᱫᱤᱵᱟᱹᱥᱤ ᱵᱚᱱ ᱢᱩᱪᱟᱹᱫᱚᱜᱼᱟ, ᱚᱱᱟ ᱨᱮᱱᱟᱜ ᱪᱟᱞᱟᱜ ᱠᱟᱱᱟ ᱱᱤᱛᱚᱜ ᱡᱩᱜᱽ᱾ ᱟᱯᱮ ᱠᱚ ᱧᱮᱞᱮᱫ ᱜᱮᱭᱟ ᱟᱭᱢᱟ ᱞᱮᱠᱟᱱ ᱠᱷᱚᱵᱚᱨ ᱠᱚᱨᱮ, ᱟᱭᱢᱟ ᱞᱮᱠᱟᱱ ᱥᱳᱥᱟᱞ ᱢᱤᱰᱤᱭᱟ᱾ ᱟᱵᱚ ᱵᱚᱱ ᱟᱣᱟᱨᱱᱮᱥ ᱟᱹᱜᱩᱭᱟ, ᱯᱨᱚᱪᱟᱨ ᱟᱹᱜᱩᱭᱟᱵᱚᱱ᱾ ᱩᱱᱟᱹᱜ ᱥᱮᱨᱢᱟ ᱦᱩᱭᱱᱟ, ᱢᱳᱵᱟᱭᱤᱞ ᱠᱚᱨᱮ ᱵᱚᱱ ᱟᱸᱡᱚᱢᱮᱜᱼᱟ, ᱤᱭᱩᱴᱩᱵᱽ ᱠᱚᱨᱮ ᱵᱚᱱ ᱧᱮᱞᱮᱜᱼᱟ, ᱮᱱᱛᱮ ᱨᱮᱦᱚᱸ ᱟᱵᱚ ᱟᱹᱫᱤᱵᱟᱹᱥᱤ ᱥᱤᱰᱩᱞ ᱮᱨᱤᱭᱟ, ᱥᱤᱰᱩᱞ ᱡᱮᱞᱟ, ᱥᱤᱰᱩᱞ ᱵᱞᱚᱠ ᱦᱩᱭ ᱠᱟᱛᱮ ᱨᱮᱦᱚᱸ ᱯᱮᱥᱟ ᱟᱹᱭᱤᱱ ᱵᱟᱵᱚᱱ ᱟᱯᱱᱟᱨᱮᱜᱼᱟ᱾ ᱪᱮᱫᱟᱜ? ᱱᱚᱣᱟ ᱟᱹᱰᱤ ᱢᱟᱨᱟᱝ ᱵᱷᱩᱞ ᱠᱟᱱ ᱛᱟᱵᱚᱱᱟ᱾ ᱟᱨ ᱟᱵᱚᱣᱟᱜ ᱱᱚᱣᱟ ᱯᱮᱥᱟ ᱟᱭᱤᱱ ᱨᱮᱱᱟᱜ ᱨᱤᱡᱟᱨᱵᱷᱮᱥᱚᱱ ᱤᱫᱤ ᱠᱟᱛᱮ ᱜᱮ ᱟᱵᱚᱨᱮᱱ ᱵᱤᱨᱟᱹᱫᱟᱹᱞᱤ ᱦᱚᱲ ᱥᱚᱨᱯᱚᱧᱪ ᱠᱚᱴᱟ ᱠᱚᱨᱮ ᱠᱚ ᱛᱤᱸᱜᱩ ᱫᱟᱲᱮᱭᱟᱜ ᱠᱟᱱᱟ, PS ᱠᱚᱨᱮ ᱠᱚ ᱛᱤᱸᱜᱩ ᱫᱟᱲᱮᱭᱟᱜ ᱠᱟᱱᱟ, ᱣᱟᱨᱰ ᱢᱮᱢᱵᱟᱨ ᱠᱚᱨᱮ ᱠᱚ ᱛᱤᱸᱜᱩ ᱫᱟᱲᱮᱭᱟᱜ ᱠᱟᱱᱟ᱾ ᱩᱱᱠᱩ ᱦᱚᱸ ᱟᱠᱚᱣᱟᱜ ᱱᱚᱣᱟ ᱨᱮᱱᱟᱜ ᱠᱟᱹᱢᱤ ᱨᱮᱱᱟᱜ ᱞᱟᱹᱠᱛᱤ ᱢᱮᱱᱟᱜᱼᱟ, ᱯᱮᱥᱟ ᱟᱭᱤᱱ ᱪᱷᱟᱲᱟᱣ ᱨᱮᱱᱟᱜ ᱞᱟᱹᱠᱛᱤ ᱢᱮᱱᱟᱜᱼᱟ᱾ ᱚᱱᱟ ᱚᱱᱠᱟᱛᱮ ᱜᱚᱴᱟ ᱯᱚᱧᱪᱟᱭᱮᱛ, ᱜᱚᱴᱟ ᱣᱟᱨᱰ ᱱᱚᱣᱟ ᱠᱚ ᱞᱟᱹᱭ ᱵᱩᱡᱷᱟᱹᱣ ᱨᱮᱱᱟᱜ ᱞᱟᱹᱠᱛᱤ ᱢᱮᱱᱟᱜᱼᱟ ᱡᱮ ᱟᱹᱫᱤᱵᱟᱹᱥᱤ ᱠᱚᱣᱟᱜ ᱥᱚᱛᱚᱱᱛᱨᱚ ᱟᱭᱤᱱ ᱢᱤᱫᱴᱮᱱ ᱠᱨᱟᱱᱛᱤᱠᱟᱨᱤ ᱟᱭᱤᱱ ᱠᱟᱱᱟ, ᱯᱮᱥᱟ ᱟᱭᱤᱱ᱾ ᱚᱱᱟ ᱚᱱᱠᱟᱛᱮ ᱟᱹᱫᱤᱵᱟᱹᱥᱤ ᱪᱤᱠᱟᱹᱛᱮ ᱟᱠᱚ ᱠᱚ ᱥᱚᱪᱮᱛᱚᱱᱚᱜᱼᱟ, ᱚᱱᱟ ᱫᱩᱯᱲᱩᱵ ᱪᱤᱠᱟᱹᱛᱮ ᱢᱤᱴᱤᱝ ᱮᱨᱮᱧᱡᱚᱜᱼᱟ, ᱚᱱᱟ ᱦᱚᱸ ᱟᱠᱚᱣᱟᱜ ᱟᱹᱰᱤ ᱢᱟᱨᱟᱝ ᱫᱟᱭᱤᱛᱛᱚ ᱠᱟᱱᱟ᱾ ᱯᱩᱭᱞᱩ ᱜᱮ ᱵᱟᱦᱟ ᱵᱚᱸᱜᱟ ᱠᱚᱵᱚ ᱥᱟᱹᱜᱩᱱ ᱫᱟᱨᱟᱢ ᱠᱤᱱᱟ ᱫᱩᱠᱷᱩᱨᱟᱢ ᱥᱚᱨᱮᱱ ᱜᱚᱢᱠᱮ ᱛᱤᱠᱤᱱ, ᱪᱮᱛᱟᱱ ᱴᱚᱞᱟ ᱢᱟᱹᱡᱷᱤ ᱵᱟᱵᱟ, ᱡᱟᱦᱟᱸ ᱟᱹᱠᱤᱱᱟᱜ ᱦᱚᱸ ᱟᱹᱰᱤ ᱜᱟᱱ ᱜᱮ ᱚᱵᱚᱫᱟᱱ ᱢᱮᱱᱟᱜᱼᱟ ᱱᱚᱣᱟ ᱯᱨᱳᱜᱨᱟᱢ ᱤᱫᱤ ᱠᱟᱛᱮ᱾ ᱟᱹᱠᱤᱱ ᱦᱚᱸ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ᱾ ᱤᱱᱟᱹ ᱛᱟᱭᱚᱢ ᱞᱟᱛᱟᱨ ᱴᱚᱞᱟ ᱢᱟᱹᱡᱷᱤ ᱵᱟᱵᱟ ᱡᱚᱫᱩᱢᱚᱬᱤ ᱪᱟᱠᱤᱭᱟ, ᱟᱹᱠᱤᱱ ᱦᱚᱸ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ, ᱥᱟᱶᱛᱮ ᱵᱟᱦᱟ ᱯᱷᱩᱴᱱᱟᱹ ᱛᱮ ᱟᱹᱠᱤᱱ ᱦᱚᱸ ᱵᱚ ᱥᱟᱹᱜᱩᱱ ᱫᱟᱨᱟᱢ ᱠᱤᱱᱟ᱾ ᱤᱱᱟᱹ ᱛᱟᱭᱚᱢ ᱥᱚᱢᱟᱡᱽ ᱥᱮᱵᱤ ᱥᱚᱦᱚᱫᱮᱵ ᱥᱤᱝ ᱠᱷᱩᱸᱴᱤᱭᱟ ᱜᱚᱢᱠᱮ ᱛᱤᱠᱤᱱ, ᱟᱹᱠᱤᱱ ᱦᱚᱸ ᱵᱟᱦᱟ ᱯᱷᱩᱴᱱᱟᱹ ᱛᱮᱵᱚ ᱥᱟᱹᱜᱩᱱ ᱫᱟᱨᱟᱢ ᱠᱤᱱᱟ᱾ ᱡᱚᱦᱟᱨ ᱜᱮ ᱛᱟᱵᱚᱱ ᱡᱚᱛᱚ᱾ ᱡᱚᱦᱟᱨ ᱜᱮ᱾ ᱟᱹᱰᱤ ᱟᱹᱰᱤ ᱥᱟᱨᱦᱟᱣ᱾ ᱵᱷᱳᱡᱽᱯᱩᱨ ᱵᱚᱞᱨᱟᱢ ᱦᱮᱢᱵᱨᱚᱢ ᱜᱚᱢᱠᱮ ᱛᱤᱠᱤᱱ᱾ ᱫᱤᱠᱩ ᱫᱚ ᱫᱩᱠ ᱯᱟᱹᱭ ᱠᱟᱱᱟ, ᱫᱩᱠ ᱯᱟᱹᱭ ᱠᱟᱛᱮ ᱞᱮᱸᱡᱮᱨ ᱠᱚᱣᱟ, ᱱᱤᱠᱩᱧ ᱛᱟᱯᱟᱢ ᱤᱫᱤ ᱠᱚᱨᱮ, ᱱᱤᱠᱩᱧ ᱮᱯᱮᱜᱮᱨ ᱤᱫᱤ ᱠᱚᱨᱮ, ᱟᱧ ᱯᱷᱟᱭᱫᱟᱧ ᱧᱟᱢᱮ᱾ ᱟᱵᱚ ᱦᱚᱱ ᱫᱤᱵᱞᱟᱝ ᱢᱤᱭᱟᱴ ᱠᱤᱛᱟᱵ ᱵᱚᱱ ᱯᱟᱲᱦᱟᱣ ᱛᱟᱭ ᱠᱟᱱᱟ, ᱡᱮ ᱠᱤ ᱢᱟᱠᱲᱚ ᱵᱤᱨᱟᱰᱤ ᱯᱤᱴᱷᱟ ᱠᱚᱲᱤ᱾ ᱦᱮᱸ, ᱪᱤᱠᱟ ᱜᱮ? ᱪᱤᱢᱱᱩ ᱦᱚᱲ ᱯᱮ ᱯᱟᱲᱦᱟᱣ ᱛᱮᱫᱟ ᱱᱤᱭᱟᱹᱴᱟᱜ ᱢᱟᱠᱲᱚ ᱵᱤᱨᱟᱰᱤ ᱯᱤᱴᱷᱟ ᱠᱚᱲᱤ? ᱵᱟᱨᱭᱟ ᱵᱤᱞᱟᱹᱭ ᱦᱚᱱ ᱠᱤᱱ᱾ ᱦᱮᱸ ᱪᱤ? ᱵᱟᱨᱭᱟ ᱵᱤᱞᱟᱹᱭ ᱦᱚᱱ ᱠᱤᱱ ᱟᱡᱟᱜ ᱢᱟ ᱯᱤᱴᱷᱟ ᱟᱣᱟᱫ ᱠᱤᱱᱟ᱾ ᱞᱟᱫ ᱠᱚ᱾ ᱦᱮᱸ ᱪᱤ? ᱞᱟᱫ ᱮ ᱟᱣᱟᱫ ᱠᱤᱱᱟ᱾ ᱞᱟᱫ ᱮ ᱟᱹᱜᱩᱣᱟᱫ ᱠᱤᱱᱟ, ᱢᱟᱱᱮ ᱨᱩᱴᱤ᱾ ᱞᱟᱫ ᱮ ᱟᱹᱜᱩᱣᱟᱫ ᱠᱤᱱᱟ, ᱤᱱᱟᱹ ᱵᱟᱫᱮ, ᱱᱮ ᱵᱟᱹᱵᱩ ᱡᱚᱢᱮ ᱵᱤᱱ᱾ ᱱᱤᱠᱤᱱ ᱠᱩᱥᱤ ᱦᱚᱱ ᱛᱮᱠᱤᱱ ᱮᱯᱮᱨ ᱠᱟᱱᱟ᱾ ᱦᱮᱸ ᱪᱮ? ᱠᱤ ᱱᱤᱱ ᱟᱢ ᱡᱚᱴᱠᱟᱢ ᱤᱫᱤ ᱠᱮᱫᱟ, ᱵᱟᱜᱽᱨᱟᱢ ᱤᱫᱤ ᱠᱟᱱᱟ᱾ ᱱᱤᱱ ᱫᱚ ᱟᱢ ᱵᱟᱜᱽᱨᱟᱢ ᱤᱫᱤ ᱠᱟᱱᱟ᱾ ᱟᱢ ᱦᱟᱹᱴᱤᱧ ᱠᱟᱢ ᱥᱟᱹᱨᱤᱭᱟ᱾ ᱱᱤᱱ ᱫᱚ ᱟᱢ ᱦᱟᱹᱴᱤᱧ ᱠᱟᱢ ᱥᱟᱹᱨᱤᱭᱟ᱾ ᱱᱤ ᱢᱟᱠᱚᱲ ᱫᱚ ᱫᱟᱨᱮ ᱪᱚᱴ ᱨᱮ ᱫᱮᱡ ᱠᱟᱛᱮ ᱞᱟᱹᱭ ᱠᱟᱱᱟ᱾ ᱦᱮᱸ ᱪᱮ? ᱦᱤᱡᱩᱜ ᱠᱟᱛᱮ ᱠᱟᱡᱮ ᱟᱹᱵᱤᱱ ᱵᱟᱨ ᱨᱮᱱ ᱫᱚ ᱠᱟᱵᱤᱱ ᱦᱟᱹᱴᱤᱧ ᱫᱟᱲᱮᱭᱟᱜᱼᱟ, ᱟᱹᱭᱤᱱ ᱦᱟᱹᱴᱤᱧ ᱢᱮᱭᱟ ᱞᱟᱫ ᱠᱟᱛᱮ᱾ ᱟᱹᱭᱤᱱ ᱫᱚ ᱥᱚᱢᱟᱱ ᱥᱚᱢᱟᱱ ᱤᱧ ᱦᱟᱹᱴᱤᱧ᱾ ᱡᱮ ᱩᱱᱤ 15 ᱠᱮᱡᱤ ᱮᱢᱟᱫ ᱠᱤᱱᱟ, ᱤᱧ ᱫᱚ 7 ᱠᱤᱞᱳ 650 ᱠᱤᱞᱳ᱾ ᱤᱧ ᱡᱚᱢ ᱠᱮᱫ, ᱞᱮᱠᱤᱱ ᱠᱩᱥᱤ ᱦᱚᱸ ᱠᱟᱱ ᱜᱮᱭᱟ, ᱠᱚᱭᱚᱜ ᱜᱮᱭᱟ᱾ ᱚᱱᱟᱛᱮ ᱟᱵᱚ ᱟᱵᱚ ᱵᱷᱤᱛᱟᱨ ᱨᱮᱵᱚᱱ ᱞᱟᱲᱟᱭ ᱡᱷᱟᱜᱽᱲᱟ ᱠᱟᱱᱟ, ᱯᱷᱟᱭᱫᱟ ᱠᱚ ᱤᱫᱤ ᱠᱟᱱᱟ ᱫᱩᱥᱨᱟ᱾ ᱦᱮᱸ, ᱪᱤᱠᱟᱹ ᱜᱮ? ᱢᱟ ᱵᱟᱵᱚᱱ ᱮᱠᱞᱟ ᱫᱟᱲᱮᱭᱟᱜᱼᱟ᱾ ᱨᱮᱰᱤ? ᱦᱤᱡᱩᱜ ᱠᱟᱱᱟ ᱠᱚ᱾ ᱤᱱᱰᱤᱭᱟ ᱯᱟᱠᱤᱥᱛᱟᱱ ᱞᱮᱠᱟ ᱟᱞᱚᱵᱚᱱ ᱛᱟᱦᱮᱱ ᱠᱷᱟᱱ, ᱛᱚᱵᱮ ᱵᱚᱱ ᱦᱤᱡᱩᱜ ᱠᱟᱱ᱾ ᱤᱱᱟᱹ ᱞᱟᱹᱜᱤᱫ ᱢᱤᱥᱤᱝ ᱨᱮ ᱮᱠᱛᱟ ᱞᱟᱹᱜᱤᱫ ᱥᱚᱢᱢᱤᱞᱚᱱᱤ ᱢᱚᱛᱞᱚᱵ ᱠᱟᱱᱟ᱾ ᱟᱵᱚ ᱥᱚᱵᱮᱱ ᱦᱟᱜᱟ ᱢᱤᱥᱤ ᱠᱚ ᱡᱟᱯᱟᱜᱟᱨ ᱵᱤᱢᱤᱭᱟᱱᱚᱜᱼᱟ᱾ ᱦᱮᱸ, ᱟᱵᱚ ᱥᱚᱵᱮᱱ ᱦᱟᱜᱟ ᱞᱮᱠᱟ ᱵᱚᱱ ᱛᱟᱦᱮᱱᱟ, ᱢᱤᱥᱤ ᱞᱮᱠᱟ ᱵᱚᱱ ᱛᱟᱦᱮᱱᱟ᱾ ᱪᱤᱠᱟᱹ ᱜᱮ? ᱤᱱᱟᱹ ᱞᱟᱹᱜᱤᱫ ᱥᱚᱢᱢᱤᱞᱚᱱ ᱫᱚᱵᱚᱱ ᱢᱟᱱᱟᱣ ᱛᱟᱦᱮᱸ᱾ ᱵᱤᱨᱥᱟ ᱢᱩᱱᱰᱟ ᱡᱟᱭ ᱨᱟᱺᱪᱤ᱾ ᱫᱤᱠᱩ ᱫᱚ ᱵᱚᱦᱩᱛ ᱠᱚ ᱵᱚᱲᱚ ᱟᱵᱚ᱾ ᱮᱭ ᱡᱮ, ᱫᱷᱟᱹᱨᱛᱤ ᱟᱵᱟ ᱠᱚ ᱠᱟᱡᱤ ᱟᱵᱚ ᱠᱟᱱᱟ᱾ ᱟᱵᱟ, ᱵᱟᱵᱟ ᱞᱮᱠᱟ ᱟᱵᱚ ᱵᱟᱵᱚᱱ ᱛᱟᱦᱮᱱ ᱠᱟᱱᱟ᱾ ᱦᱮᱸ, ᱪᱤᱠᱟᱹ ᱜᱮ? ᱟᱵᱚ ᱵᱷᱤᱛᱟᱨ ᱨᱮᱵᱚᱱ ᱞᱟᱲᱟᱭ ᱡᱷᱟᱜᱽᱲᱟᱱ ᱠᱟᱱᱟ᱾ ᱯᱷᱟᱭᱫᱟ ᱟᱵᱚ ᱵᱚᱱ ᱤᱫᱤ ᱠᱟᱱᱟ᱾ ᱞᱮᱠᱤᱱ ᱫᱷᱟᱹᱨᱛᱤ ᱟᱵᱟ ᱵᱤᱨ ᱵᱤᱨᱥᱟ ᱢᱩᱱᱰᱟ, ᱡᱚ ᱠᱤ ᱤᱱᱤᱭᱟᱜ ᱩᱞᱜᱟᱞᱟᱱ ᱛᱮ ᱵᱤᱨᱥᱟ ᱢᱩᱱᱰᱟ ᱴᱮᱢᱵᱚ ᱜᱷᱟᱴᱤ ᱚᱠᱟ ᱞᱮᱠᱟ ᱜᱚᱡ ᱞᱮᱫ ᱠᱚᱣᱟ ᱵᱨᱤᱴᱤᱥ ᱠᱚ ᱥᱟᱹᱨᱤᱭᱮᱱᱟ᱾ ᱤᱧ ᱫᱚ ᱧᱮᱞ ᱩᱨᱩᱢ ᱦᱚᱸ ᱵᱟᱠᱚ ᱫᱟᱲᱮᱭᱟᱜ ᱠᱟᱱᱟ᱾ ᱚᱱᱠᱟ, ᱢᱟᱱᱮ, ᱚᱱᱠᱟ ᱟᱡᱟᱜ ᱩᱱᱤᱭᱟᱜ ᱯᱟᱣᱟᱨᱯᱷᱩᱞ ᱛᱟᱦᱮᱸ ᱠᱟᱱᱟ᱾ ᱠᱤᱱᱛᱩ ᱟᱵᱚ ᱦᱚᱲ ᱜᱮ ᱩᱱᱤ ᱠᱚ ᱥᱟᱵ ᱤᱫᱤ ᱠᱮᱭᱟ᱾ ᱚᱠᱚᱭ ᱫᱟᱜ ᱨᱮ? ᱵᱨᱤᱴᱤᱥ ᱫᱟᱜ ᱨᱮ᱾ ᱪᱤᱠᱟᱹ ᱜᱮ? ᱤᱱᱟᱹᱛᱮ ᱠᱟᱡᱤ ᱛᱟᱭ ᱟᱵᱚ ᱠᱮ ᱦᱮᱸᱫᱮ ᱨᱟᱢᱲᱟ ᱠᱟᱛᱮ ᱠᱟᱛᱮ ᱯᱩᱸᱰᱤ ᱨᱟᱢᱲᱟ ᱠᱟᱛᱮ᱾ ᱟᱵᱚ ᱢᱤᱫ ᱨᱮ ᱪᱟᱞᱟᱣ ᱠᱟᱱᱟ, ᱩᱱᱤ ᱫᱤᱠᱩ ᱢᱟᱱᱩᱥ ᱜᱮ᱾ ᱪᱤᱠᱟᱹ ᱜᱮ? ᱱᱮᱛᱟ ᱜᱮ ᱥᱚᱞᱮᱱ ᱵᱚᱱ ᱥᱮᱱ ᱟᱢ ᱫᱟᱞᱟᱞ ᱫᱚ ᱵᱟᱵᱩ᱾ ᱛᱟᱦᱞᱮ ᱵᱚᱱ ᱪᱤᱠᱟᱹ? ᱛᱟᱦᱞᱮ ᱵᱚᱱ ᱪᱤᱠᱟᱹ? ᱥᱚᱵᱮᱱ ᱞᱮᱠᱟ ᱜᱮ ᱱᱤᱭᱟᱹ ᱫᱷᱟᱣ ᱯᱷᱳᱱ ᱠᱚᱨᱮ ᱫᱚᱞᱟ ᱟᱯᱮ, ᱟᱨᱮ ᱦᱚᱲ ᱟᱵᱚ ᱦᱚᱲ ᱠᱚ ᱵᱤᱞᱟᱹᱛᱤ ᱥᱚᱵᱮᱱ ᱵᱚᱱ ᱜᱟᱹᱰᱤ ᱵᱷᱟᱲᱟ ᱠᱟᱛᱮ ᱵᱚᱱ ᱥᱮᱴᱮᱨ ᱵᱚᱱ ᱪᱤᱠᱟᱹ? ᱛᱚᱵ ᱡᱟᱛᱮ ᱱᱩᱠᱩ ᱠᱚ ᱜᱚᱲᱚ ᱟᱠᱚ, ᱟᱨ ᱫᱚ ᱵᱟᱠᱚ ᱜᱚᱲᱚ᱾ ᱦᱮᱸ ᱪᱮ? ᱟᱵᱚᱨᱮᱱ ᱦᱚᱲ ᱠᱚ ᱫᱟᱞᱟᱞ ᱠᱟᱱᱟ, ᱩᱱᱠᱩ ᱟᱭᱟᱨ ᱵᱚᱱ ᱥᱟᱶᱟᱨ ᱠᱚᱣᱟ᱾ ᱩᱱᱠᱩ ᱫᱚ ᱱᱮᱛᱟ ᱦᱚᱲ ᱠᱚ ᱞᱟᱹᱭᱟ, ᱦᱮᱸ? ᱚᱱᱟ ᱞᱟᱹᱜᱤᱫ ᱫᱚ ᱟᱡ ᱠᱚ ᱵᱩᱡᱷᱟᱹᱣ ᱢᱮᱱᱟᱜᱼᱟ᱾ ᱦᱮᱸ ᱪᱮ? ᱩᱱᱤ ᱠᱚ ᱯᱟᱨᱚᱢ ᱠᱚᱣᱟ ᱯᱮᱭᱟ, ᱠᱚᱢᱯᱨᱚᱢᱟᱭᱤᱡ ᱨᱮ ᱛᱤᱸᱜᱩᱱ ᱵᱟᱝ ᱦᱤᱡᱩᱜ ᱠᱟᱱᱟ᱾ ᱢᱟᱱᱤᱠ ᱜᱩᱨᱩ ᱜᱚᱢᱠᱮ ᱪᱚᱨᱚᱱ ᱡᱤ᱾ ᱵᱷᱟᱜᱚᱵᱚᱛ ᱨᱟᱡᱽ ᱪᱚᱨᱚᱱ ᱡᱤ᱾ ᱵᱷᱟᱜᱚᱵᱚᱛ ᱨᱟᱡᱽ ᱪᱚᱨᱚᱱ ᱡᱤ᱾ ᱵᱟᱵᱟ ᱥᱟᱦᱮᱵᱽ ᱟᱢᱵᱮᱫᱠᱚᱨ ᱪᱚᱨᱚᱱ ᱡᱤ᱾ ᱟᱵᱚᱣᱟᱜ ᱦᱚᱱ ᱠᱚᱜᱮ ᱯᱟᱲᱦᱟᱣ ᱞᱟᱹᱜᱤᱫ ᱥᱚᱵᱮᱱ ᱥᱠᱩᱞ ᱠᱚᱵᱚᱱ ᱠᱩᱞ ᱠᱚᱢᱟ᱾ ᱟᱵᱚ ᱥᱤᱠᱠᱷᱤᱛ ᱮᱱᱟ ᱵᱚᱱ, ᱥᱤᱠᱠᱷᱤᱛ ᱡᱟᱱ ᱨᱮ ᱟᱵᱚ ᱠᱚ ᱠᱤᱨᱤ ᱫᱟᱲᱮᱭᱟᱵᱚ᱾ ᱦᱮᱸ ᱪᱮ? ᱚᱱᱟᱛᱮ ᱡᱤᱛᱱᱟ ᱵᱷᱤ ᱥᱤᱠᱠᱷᱤᱛ ᱞᱮᱠᱷᱟ ᱯᱚᱲᱤ ᱢᱮᱱᱟᱜ ᱵᱚᱣᱟ, ᱛᱩᱭ ᱜᱨᱮᱡᱩᱭᱮᱥᱚᱱ ᱠᱚᱨᱮᱪᱷᱩ, ᱢᱩᱭ ᱵᱷᱤ ᱜᱨᱮᱡᱩᱭᱮᱥᱚᱱ᱾ ᱦᱮᱸ ᱪᱮ ᱵᱟᱝ? ᱤᱧ ᱥᱤᱱᱮᱢᱟ ᱥᱮᱨᱮᱧ ᱵᱚᱸᱜᱟ ᱢᱮᱱᱟᱭᱟ᱾ ᱤᱧ ᱨᱮᱱᱡᱟᱨ ᱠᱚᱣᱟᱜ ᱤᱥᱤᱱ ᱡᱩᱫᱤ ᱥᱚᱪ ᱨᱮ ᱟᱵᱚ ᱞᱟᱹᱲᱦᱟᱹᱭ ᱠᱟᱱᱟ, ᱥᱚᱪᱪᱟᱭ ᱨᱮᱱᱟᱜ ᱤᱥᱤᱱ ᱵᱚᱱ ᱦᱚᱲ ᱵᱚᱱ ᱡᱟᱜᱟᱨ ᱠᱚ ᱛᱟᱦᱮᱱᱟ, ᱟᱵᱚᱣᱟᱜ ᱟᱱᱫᱳᱞᱚᱱ ᱫᱚ ᱠᱚᱭ ᱠᱟᱜ᱾ লোকসভা না রাজ্যসভা। আদিবাসী একতা জিন্দাবাদ।